होगा। झारखंड के आदिवासियों को एसटी का दर्जा देना होगा। ᱟᱵᱚ ᱴᱷᱮᱡ ᱦᱚᱸ ᱚᱱᱟ ᱫᱟᱲᱮ ᱢᱮᱱᱟᱜᱼᱟ᱾ ᱟᱵᱚ ᱦᱚᱸ ᱟᱵᱚᱣᱟᱜ ᱦᱚᱠ ᱟᱹᱭᱫᱟᱹᱨ ᱛᱟᱹᱨᱩᱵ ᱞᱮᱠᱟ ᱦᱟᱹᱱᱰᱨᱟᱹᱣ ᱠᱟᱛᱮ ᱵᱚ ᱠᱚᱭ ᱫᱟᱲᱮᱭᱟᱜᱼᱟ᱾ ᱱᱚᱣᱟ ᱜᱮ ᱠᱟᱱᱟ ᱟᱵᱚᱣᱟᱜ ᱵᱟᱠ ᱥᱟᱫᱷᱤᱱᱚᱛᱟ᱾ ᱟᱨ ᱱᱚᱣᱟ ᱵᱟᱠ ᱥᱟᱫᱷᱤᱱᱚᱛᱟ ᱫᱟᱵᱟᱣ ᱞᱟᱹᱜᱤᱫ ᱟᱹᱰᱤ ᱞᱮᱠᱟᱱ ᱯᱨᱚᱥᱮᱥ ᱧᱮᱞᱚᱜ ᱠᱟᱱᱟ, ᱤᱠᱷᱟᱹᱱ ᱮᱱ ᱨᱮᱦᱚᱸ ᱵᱟᱵᱚᱱ ᱵᱟᱛᱟᱣᱟ᱾ ᱤᱧ ᱫᱚᱧ ᱢᱮᱱᱮᱜᱼᱟ, ᱟᱵᱚᱣᱟᱜ ᱚᱫᱷᱤᱠᱟᱨ ᱡᱩᱫᱤ ᱵᱟᱵᱚᱱ ᱧᱟᱢᱟ, ᱮᱸᱰᱮᱠᱷᱟᱱ ᱡᱟᱦᱟᱸ ᱞᱮᱠᱟ ᱨᱮᱦᱚᱸ ᱨᱮᱞ ᱵᱚ ᱡᱟᱢᱟ, ᱪᱟᱦᱮ ᱜᱩᱞᱤ ᱠᱷᱟᱡ ᱠᱚ ᱜᱩᱞᱤᱧᱟ, ᱤᱧᱟᱹᱜ ᱠᱚᱲᱟᱢᱤᱧ ᱚᱥᱟᱨ ᱟᱠᱟᱫᱟ᱾ ᱪᱮᱫ ᱞᱮᱠᱟᱱ ᱜᱩᱞᱤ ᱠᱟᱱᱟᱭ ᱜᱩᱞᱤ? ଲାଗୁ নহয়নি, ଲାଗୁ নহয়নি। আমাৰ আপোনালোকৰ বাধা প্ৰদান কৰা আপোনালোকৰ অধিকাৰ হয়। আৰু আমি যিটো খুজিছোঁ, সেইটো আমাক দিয়া নহয়। आदिवासी सेंगेल अभियान की ओर से पांच राज्यों में रेल चक्का जाम किया गया। रेल चक्का जाम का असर असम राज्य में भी दिखा। आदिवासी सेंगेल अभियान के कई कार्यकर्ता कोकराझाड़ जिले में बंदी कराने के लिए रेलवे ट्रैक पर उतरे थे। मालूम हो कि यह रेल चक्का जाम का आह्वान आदिवासी सेंगेल अभियान के राष्ट्रीय अध्यक्ष सालखन मुर्मू ने किया था। आदिवासी सेंगेल अभियान की ओर से सरना धर्म की मान्यता और मरांग बुरु को लेकर उठे विवाद को लेकर रेल चक्का जाम किया गया। ᱢᱤᱫᱴᱮᱱ ᱚᱫᱷᱤᱠᱟᱨ ᱢᱮᱱᱟᱜᱼᱟ᱾ ᱟᱞᱮᱭᱟᱜ ᱫᱟᱹᱵᱤ ᱫᱚ ᱱᱚᱣᱟ ᱜᱮ ᱠᱟᱱᱟ, ᱛᱤᱦᱤᱧ ᱱᱚᱣᱟ ᱨᱮᱞ ᱨᱳᱰ ᱪᱟᱠᱟ ᱡᱟᱢᱮᱫ ᱠᱟᱱ ᱨᱮᱭᱟᱜ ᱢᱮᱱ ᱩᱫᱽᱫᱮᱥᱥᱚ ᱫᱚ ᱦᱩᱭᱩᱜ ᱠᱟᱱᱟ, ᱪᱟᱞᱟᱣᱮᱱ 5 ᱡᱟᱱᱩᱣᱟᱨᱤ ᱨᱮ ᱡᱷᱟᱲᱠᱷᱚᱸᱰ ᱨᱮᱱ ᱦᱮᱢᱚᱱᱛ ᱥᱚᱨᱮᱱ ᱥᱚᱨᱠᱟᱨ ᱟᱞᱮᱨᱮᱱ ᱢᱟᱨᱟᱝ ᱵᱩᱨᱩ ᱡᱮᱱ ᱫᱷᱚᱨᱚᱢ ᱨᱮᱱ ᱦᱚᱲᱮ ᱮᱢ ᱟᱠᱟᱣᱟᱫ ᱠᱚᱣᱟ, ᱚᱱᱟ ᱟᱹᱰᱤ ᱩᱥᱟᱹᱨᱟᱭ ᱨᱩᱣᱟᱹᱲ ᱠᱟᱭ ᱛᱟᱞᱮ ᱢᱟ᱾ ᱥᱟᱶ ᱥᱟᱞᱟᱜ ᱛᱮ 2023 ᱵᱷᱤᱛᱨᱤ ᱨᱮ ᱡᱟᱛᱮ ᱟᱹᱫᱤᱵᱟᱹᱥᱤ ᱠᱚᱫᱚ ᱦᱤᱱᱫᱩ, ᱤᱥᱟᱹᱭ, ᱥᱤᱠᱷ ᱦᱚᱸᱞᱮ ᱵᱟᱝ ᱠᱟᱱᱟ, ᱠᱷᱨᱤᱥᱴᱟᱱ ᱞᱮ ᱵᱟᱝ ᱠᱟᱱᱟ, ᱟᱞᱮ ᱫᱚ ᱯᱨᱟᱠᱨᱤᱛᱤᱠ ᱢᱟᱱᱮ ᱫᱷᱤᱨᱤ ᱫᱟᱨᱮ ᱵᱚᱸᱜᱟ ᱵᱩᱨᱩ ᱦᱚᱲ ᱠᱟᱱᱟᱞᱮ᱾ 2023 ᱵᱷᱤᱛᱨᱤ ᱨᱮ ᱥᱟᱨᱱᱟ ᱫᱷᱚᱨᱚᱢ ᱠᱳᱰ ᱟᱞᱮᱭ ᱮᱢᱟᱣᱟᱞᱮ ᱢᱟ᱾ ᱟᱥᱟᱢ ᱨᱮ ᱢᱮᱱᱟᱜ ᱞᱮ ᱟᱹᱫᱤᱵᱟᱹᱥᱤ, ᱵᱨᱤᱴᱤᱥ ᱚᱠᱛᱮ ᱨᱮ ᱟᱞᱮᱭᱟᱜ ᱡᱩᱢᱤᱫ ᱨᱟᱹᱯᱩᱫ ᱞᱟᱹᱜᱤᱫ ᱦᱟᱱᱛᱮ ᱱᱟᱛᱮ ᱠᱷᱚᱱ ᱠᱚ ᱟᱹᱜᱩ ᱞᱮᱫ ᱞᱮᱭᱟ᱾ ᱤᱠᱷᱟᱹᱱ ᱱᱤᱛ ᱫᱷᱟᱹᱵᱤᱡ ᱱᱚᱣᱟ ᱨᱮ 200 ᱵᱚᱪᱷᱚᱨ, 300 ᱵᱚᱪᱷᱚᱨ ᱠᱷᱚᱱ ᱦᱚᱸ ᱰᱷᱮᱨᱚᱜ ᱠᱟᱱᱟ, ᱱᱤᱛ ᱫᱷᱟᱹᱵᱤᱡ ᱟᱥᱟᱢ ᱨᱮᱱ ᱫᱚ ᱮᱥᱴᱤ ᱡᱩᱲᱩ ᱵᱟᱞᱮ ᱧᱟᱢ ᱟᱠᱟᱜᱼᱟ᱾ ᱡᱟᱦᱟᱸ ᱫᱚ ᱵᱷᱟᱨᱚᱛ ᱥᱚᱝᱵᱤᱫᱷᱟᱱ ᱢᱤᱫ ᱜᱮᱭᱟ, ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ ᱨᱮᱱ ᱦᱚᱲ ᱟᱞᱮ ᱞᱮᱠᱟᱱ ᱜᱮᱭᱟ ᱠᱚ᱾ ᱩᱱᱠᱩ ᱫᱚ ᱮᱥᱴᱤ ᱡᱩᱲᱩ ᱠᱚ ᱧᱟᱢ ᱟᱠᱟᱜᱼᱟ, ᱤᱠᱷᱟᱹᱱ ᱱᱤᱛ ᱫᱷᱟᱹᱵᱤᱡ ᱟᱞᱮ ᱫᱚ ᱵᱟᱞᱮ ᱧᱟᱢ ᱟᱠᱟᱜᱼᱟ᱾ ᱚᱱᱟ ᱦᱚᱸ ᱟᱞᱮᱭᱟᱜ ᱫᱟᱹᱵᱤ ᱠᱟᱱᱟ, ᱡᱟᱛᱮ ᱟᱹᱰᱤ ᱩᱥᱟᱹᱨᱟ ᱟᱥᱟᱢ ᱥᱚᱨᱠᱟᱨ ᱱᱚᱣᱟ ᱟᱹᱫᱤᱵᱟᱹᱥᱤ ᱥᱟᱱᱛᱤ ᱪᱩᱠᱛᱤ ᱪᱩᱠᱛᱤ ᱠᱮᱫᱟ, ᱚᱱᱟ ᱥᱟᱱᱛᱤ ᱪᱩᱠᱛᱤ ᱛᱮ ᱡᱟᱦᱟᱸ 36ᱴᱤ ᱡᱚᱱᱚᱜᱳᱥᱴᱤ ᱵᱷᱮᱜᱟᱨ ᱟᱠᱟᱫ ᱠᱚᱣᱟ, ᱩᱱᱠᱩᱣᱟᱜ ᱵᱷᱮᱜᱟᱨ ᱛᱮ ᱟᱥᱟᱢ ᱵᱤᱫᱷᱟᱱ ᱥᱚᱵᱷᱟ ᱠᱷᱚᱱ ᱯᱨᱚᱛᱤᱵᱮᱫᱚᱱ ᱮ ᱠᱩᱞ ᱢᱟ ᱠᱮᱱᱫᱨᱚ ᱥᱚᱨᱠᱟᱨ ᱴᱷᱮᱡ, ᱟᱨ ᱟᱹᱰᱤ ᱩᱥᱟᱹᱨᱟ 2023 ᱵᱷᱤᱛᱨᱤ ᱨᱮᱜᱮ ᱟᱞᱮ ᱮᱥᱴᱤ ᱡᱩᱲᱩᱭ ᱮᱢᱟᱣᱟᱞᱮ ᱢᱟ᱾ ᱤᱱᱟᱹ ᱠᱟᱛᱮ ᱟᱞᱮᱭᱟᱜ ᱵᱷᱟᱥᱟ 2003 ᱨᱮ ᱮᱭᱤᱴ ᱥᱤᱰᱩᱞ ᱟᱠᱟᱱ ᱨᱮᱦᱚᱸ ᱡᱷᱟᱲᱠᱷᱚᱸᱰ ᱨᱮᱭᱟᱜ ᱨᱟᱡᱽ ᱵᱷᱟᱥᱟ ᱱᱤᱛ ᱫᱷᱟᱹᱵᱤᱡ ᱵᱟᱝ ᱵᱮᱱᱟᱣ ᱟᱠᱟᱱᱟ᱾ ᱟᱹᱰᱤ ᱩᱥᱟᱹᱨᱟ ᱚᱱᱟ ᱦᱚᱸ ᱵᱮᱱᱟᱣ ᱢᱟ᱾ ᱟᱞᱮᱭᱟᱜ ᱢᱟᱹᱡᱷᱤ ᱯᱟᱨᱜᱟᱱᱟ ᱥᱟᱥᱚᱱ ᱵᱮᱵᱚᱥᱛᱷᱟ ᱨᱮ ᱜᱚᱱᱚᱛᱚᱱᱛᱨᱚ ᱵᱟᱹᱱᱩᱜᱼᱟ᱾ ᱢᱟᱱᱮ ᱱᱚᱰᱮ ᱫᱚ ᱵᱚᱝᱥᱚ ᱯᱚᱨᱚᱢᱯᱚᱨᱟᱜᱚᱛ, ᱢᱟᱱᱮ ᱢᱟᱹᱡᱷᱤ ᱨᱮᱱ ᱦᱚᱯᱚᱱ ᱢᱟᱹᱡᱷᱤ ᱜᱮ ᱪᱟᱞᱟᱜ ᱠᱟᱱᱟ, ᱟᱨ ᱚᱱᱟ ᱠᱟᱨᱚᱱ ᱛᱮ ᱥᱚᱢᱟᱡᱽ ᱨᱮ ᱟᱹᱰᱤ ᱜᱟᱱ ᱵᱟᱹᱲᱤᱡᱟᱜ ᱢᱮᱱᱟᱜᱼᱟ᱾ ᱟᱞᱮᱭᱟᱜ ᱠᱩᱨᱩᱢᱩᱴᱩ ᱱᱚᱰᱮ ᱥᱩᱫᱷᱟᱹᱨ ᱦᱤᱡᱩᱜ ᱢᱟ, ᱱᱚᱣᱟ ᱨᱮ ᱯᱩᱞᱤᱥ ᱯᱨᱚᱥᱟᱥᱚᱱ, IAS, IPS ᱠᱚᱣᱟᱜ ᱜᱚᱲᱚ ᱞᱟᱹᱠᱛᱤᱭᱟ, ᱠᱟᱨᱚᱱ ᱱᱩᱠᱩᱣᱟᱜ ᱱᱚᱣᱟ ᱥᱚᱝᱵᱤᱫᱷᱟᱱ ᱞᱟᱹᱜᱩᱭ ᱨᱮᱭᱟᱜ ᱠᱟᱹᱢᱤ ᱠᱟᱱ ᱛᱟᱠᱚᱣᱟ᱾ ᱤᱱᱟᱹ ᱠᱟᱛᱮ ᱢᱩᱪᱟᱹᱫ ᱫᱟᱹᱵᱤ ᱫᱚ ᱟᱞᱮᱭᱟᱜ ᱱᱚᱣᱟ ᱜᱮ, ᱡᱷᱟᱲᱠᱷᱚᱸᱰ ᱫᱤᱥᱚᱢ ᱫᱚ ᱟᱹᱫᱤᱵᱟᱹᱥᱤ ᱠᱚᱣᱟᱜ ᱜᱟᱲ ᱠᱟᱱᱟ, ᱟᱨ ᱱᱚᱣᱟ ᱜᱟᱲ ᱫᱚ ᱱᱤᱛᱚᱜ ᱡᱷᱟᱲᱠᱷᱚᱸᱰ ᱨᱮᱱ ᱦᱮᱢᱚᱱᱛ ᱥᱚᱨᱮᱱ ᱥᱚᱨᱠᱟᱨ ᱤᱥᱟᱹᱭ ᱫᱷᱚᱨᱚᱢ ᱜᱩᱨᱩ ᱟᱨ ᱢᱩᱥᱞᱟᱹ ᱠᱚᱴᱷᱮᱡ ᱚᱱᱟ ᱫᱤᱥᱚᱢᱮ ᱪᱟᱞ ᱟᱠᱟᱜᱼᱟ᱾ ᱟᱹᱰᱤ ᱵᱷᱚᱭᱟᱱᱚᱠ ᱥᱛᱷᱤᱛᱤ ᱨᱮ ᱢᱮᱱᱟᱜᱼᱟ᱾ ᱟᱞᱮ ᱞᱟᱹᱜᱤᱫ ᱫᱤᱥᱚᱢ ᱵᱷᱮᱜᱟᱨ ᱞᱮᱱᱟ, ᱤᱠᱷᱟᱹᱱ ᱟᱞᱮ ᱱᱤᱛᱚᱜ ᱚᱸᱰᱮ ᱛᱟᱹᱨᱩᱵ ᱞᱮᱠᱟ ᱛᱟᱦᱮᱱ ᱵᱚᱫᱚᱞ ᱯᱩᱥᱤ ᱞᱮᱠᱟ ᱛᱟᱦᱮᱱ ᱦᱩᱭᱩᱜ ᱠᱟᱱ ᱛᱟᱞᱮᱭᱟ᱾ ᱟᱞᱮᱭᱟᱜ